ᱥᱮᱨᱮᱧ ᱠᱮ ᱥᱟᱛᱷ ᱥᱟᱛᱷ ᱡᱟᱹᱱᱤᱡ ᱵᱟᱱᱟᱢ ᱠᱟᱜ ᱛᱟᱵᱚᱱᱟ, ᱡᱟᱹᱱᱤᱡ ᱢᱤᱭᱩᱡᱤᱠ ᱮ ᱵᱮᱱᱟᱣ ᱠᱟᱜ ᱛᱟᱵᱚᱱᱟ, ᱩᱱᱤ ᱠᱟᱱ ᱛᱟᱵᱚᱱᱟᱭ ᱚᱵᱤᱱᱟᱥ ᱢᱟᱨᱟᱱᱰᱤ ᱥᱴᱩᱰᱤᱭᱳ᱾ ᱚᱱᱟ ᱥᱴᱩᱰᱤᱭᱳ ᱨᱮᱠᱚ ᱨᱮᱠᱚᱨᱰᱤᱝ ᱠᱟᱜ ᱛᱟᱵᱚᱱᱟ ᱮᱱᱰ ᱠᱚ ᱢᱤᱭᱩᱡᱤᱠ ᱠᱟᱜ ᱛᱟᱵᱚᱱᱟ, ᱳᱠᱮ, ᱡᱟᱹᱱᱤᱡ ᱠᱚ ᱵᱟᱱᱟᱢ ᱠᱟᱜ ᱛᱟᱵᱚᱱᱟ, ᱳᱠᱮ᱾ ᱟᱨ ᱜᱮ ᱛᱟᱵᱚᱱ ᱱᱤᱭᱟᱹ ᱵᱷᱤᱰᱤᱭᱳ ᱡᱟᱦᱟᱸᱭ ᱰᱟᱭᱨᱮᱠᱥᱚᱱ ᱟᱨ ᱠᱳᱨᱤᱭᱳᱜᱨᱟᱯᱷᱟᱨ ᱡᱟᱹᱱᱤᱡ ᱰᱟᱱᱥ ᱭᱟ ᱥᱴᱳᱨᱤ ᱠᱨᱤᱭᱮᱴ ᱠᱟᱜ ᱛᱟᱵᱚᱱᱟ, ᱩᱱᱤ ᱠᱟᱱ ᱛᱟᱵᱚᱱᱟᱭ ᱵᱟᱞᱚᱠ ᱥᱚᱨᱮᱱ᱾ ᱱᱤᱭᱟᱹ ᱵᱷᱤᱰᱤᱭᱳ ᱨᱮᱱᱟᱜ ᱡᱚᱵ ᱦᱟᱱᱛᱮ ᱱᱟᱛᱮ ᱥᱟᱭᱤᱰ ᱰᱟᱱᱥ ᱠᱚ ᱧᱮᱞᱚᱜ ᱠᱟᱱᱟ, ᱦᱤᱞᱟᱹᱜ ᱠᱟᱱᱟ ᱠᱚ ᱭᱟ ᱦᱤᱨᱳ ᱠᱤᱱ ᱦᱤᱞᱟᱹᱜ ᱠᱟᱱᱟ, ᱛᱚ ᱠᱚ ᱵᱟᱞᱚᱠ ᱥᱚᱨᱮᱱ ᱜᱮ ᱞᱟᱹᱭ ᱪᱮᱫ ᱠᱟᱱᱟ, ᱳᱠᱮ᱾ ᱟᱨ ᱜᱮ ᱱᱤᱭᱟᱹ ᱵᱷᱤᱰᱤᱭᱳ ᱡᱚᱵ ᱯᱚᱭᱥᱟ ᱠᱷᱚᱨᱪᱟ ᱣᱟᱞᱟ ᱦᱮᱱᱟᱜ ᱭᱟ ᱯᱷᱤᱨ ᱠᱷᱚᱨᱪᱟ ᱪᱩᱠᱟᱹᱣᱱᱟ ᱭᱟᱨ ᱜᱟᱛᱮ ᱠᱚ ᱠᱷᱚᱨᱪᱟ ᱠᱮᱫᱟᱭ, ᱛᱚ ᱩᱱᱤ ᱫᱚ ᱠᱟᱱ ᱛᱟᱵᱚᱱᱟᱭ ᱟᱨ ᱥᱤᱭᱟᱢ ᱮᱱᱴᱟᱨᱴᱮᱱᱢᱮᱱᱴ᱾ ᱱᱩᱭ ᱜᱮ ᱱᱤᱭᱟᱹ ᱵᱷᱤᱰᱤᱭᱳ ᱨᱮᱱᱟᱜ ᱯᱩᱨᱟᱹ ᱠᱷᱚᱨᱪᱟ ᱩᱴᱷᱟᱹᱣ ᱟᱠᱟᱫ ᱛᱟᱦᱮᱱᱟ ᱟᱨ ᱠᱷᱚᱨᱪᱟ ᱠᱟᱛᱮ ᱡᱟᱹᱱᱤᱡ ᱱᱤᱭᱟᱹ ᱵᱷᱤᱰᱤᱭᱳ ᱡᱟᱦᱟᱸᱴᱟᱜ ᱯᱮ ᱧᱮᱞ ᱧᱟᱢᱚᱜ ᱚᱱᱟ ᱪᱮᱱᱮᱞ ᱵᱟᱞᱟ ᱜᱮ, ᱳᱠᱮ᱾ ᱥᱳ ᱛᱚᱵᱮ ᱛᱚᱠᱷᱚᱱ ᱱᱤᱭᱟᱹ ᱵᱷᱤᱰᱤᱭᱳ ᱡᱚᱵ ᱪᱷᱳᱴᱟ ᱪᱷᱳᱴᱟ ᱠᱮᱢᱮᱨᱟ ᱠᱟᱛᱮ ᱮᱰᱤᱴ ᱠᱟᱜ ᱛᱟᱵᱚᱱᱟ, ᱤᱱ ᱢᱟᱨᱟᱝ ᱵᱟᱲᱮ ᱵᱟᱲᱮ ᱵᱷᱤᱰᱤᱭᱳ ᱟᱨ ᱞᱟᱹᱴᱩ ᱢᱟᱨᱟᱝ ᱵᱷᱤᱰᱤᱭᱳ ᱵᱮᱱᱟᱣ ᱠᱟᱜ ᱛᱟᱵᱚᱱᱟ 5 ᱢᱤᱱᱤᱴ ᱠᱟᱛᱮ, ᱛᱚᱵᱮ ᱛᱚᱠᱷᱚᱱ ᱩᱱᱤ ᱠᱟᱱ ᱛᱟᱵᱚᱱᱟᱭ ᱵᱟᱯᱟᱱ ᱢᱩᱨᱢᱩ, ᱳᱠᱮ᱾ ᱱᱩᱭ ᱜᱮ ᱱᱤᱭᱟᱹ ᱵᱷᱤᱰᱤᱭᱳ ᱨᱮᱱᱟᱜ ᱯᱩᱨᱟᱹ ᱮᱰᱤᱴ ᱠᱟᱜ ᱛᱟᱵᱚᱱᱟ, ᱳᱠᱮ᱾ ᱯᱷᱩᱞ ᱵᱷᱤᱰᱤᱭᱳ ᱧᱮᱧᱮᱞ ᱥᱟᱱᱟᱭᱮᱫ ᱯᱮ ᱛᱚᱵᱮ ᱛᱚᱠᱷᱚᱱ ᱦᱚᱸᱜᱼᱚᱭ ᱱᱤᱭᱟᱹ ᱪᱮᱱᱮᱞ ᱨᱮ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱠᱟᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ᱾ ᱡᱮᱛᱮ ᱟᱥᱟᱲ ᱫᱤᱱ ᱫᱩᱞᱟᱹᱲ ᱵᱟᱹᱭᱦᱟᱹᱲ ᱨᱮ ᱫᱟᱜ ᱫᱩᱞᱟᱹᱲ ᱠᱟᱹᱣᱤ ᱜᱟᱱ ᱞᱮᱠᱟᱧ ᱟᱴᱠᱟᱨ ᱜᱚᱫᱟ᱾ ᱥᱳ ᱛᱚ ᱠᱚ ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱳᱠᱮ᱾ ᱛᱚ ᱠᱚ ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱭᱟᱱᱤ ᱥᱮᱨᱮᱧ ᱚᱞ ᱠᱟᱜ ᱛᱟᱵᱚᱱ ᱛᱟᱦᱮᱸᱫ, ᱩᱱᱤ ᱠᱟᱱ ᱛᱟᱵᱚᱱᱟᱭ ᱥᱩᱢᱮᱞ ᱥᱚᱨᱮᱱ᱾ ᱱᱩᱭ ᱜᱮ ᱱᱤᱭᱟᱹ ᱵᱷᱤᱰᱤᱭᱳ ᱨᱮᱱᱟᱜ ᱯᱩᱨᱟᱹ ᱥᱮᱨᱮᱧ ᱚᱞ ᱠᱟᱜ ᱛᱟᱵᱚᱱᱟ, ᱳᱠᱮ᱾ ᱟᱨ ᱜᱮ ᱛᱟᱵᱚᱱ ᱱᱤᱭᱟᱹ ᱵᱷᱤᱰᱤᱭᱳ ᱨᱮ ᱟᱹᱰᱤ ᱟᱹᱰᱤ ᱵᱟᱹᱲᱤᱡ ᱨᱳᱢᱟᱱᱴᱤᱠ ᱫᱤᱞ ᱫᱷᱟᱲᱠᱟᱱ ᱫᱷᱟᱲᱠᱟᱱ ᱞᱩᱛᱩᱨ ᱞᱩᱛᱩᱨ ᱜᱩᱱᱜᱩᱱ ᱦᱤᱡᱩᱜ ᱠᱟᱱ ᱛᱟᱵᱚᱱᱟ, ᱩᱱᱤ ᱠᱟᱱ ᱛᱟᱵᱚᱱᱟᱭ ᱥᱴᱤᱯᱷᱮᱱ ᱴᱩᱰᱩ ᱮᱥ ᱯᱨᱮᱢᱤᱞᱟ ᱦᱟᱸᱥᱫᱟ᱾ ᱩᱱᱠᱤᱱ ᱵᱟᱱᱟ ᱦᱚᱲ ᱢᱤᱞᱟᱹᱣ ᱠᱟᱛᱮ ᱠᱤᱱ ᱥᱮᱨᱮᱧ ᱠᱟᱫᱟ, ᱳᱠᱮ᱾ ᱛᱚᱵᱮ ᱨᱮᱜᱮ ᱟᱵᱚᱣᱟᱜ ᱢᱚᱱᱮ ᱫᱤᱞ ᱦᱚᱸ ᱟᱹᱰᱤ ᱵᱟᱹᱲᱤᱡ ᱟᱨ ᱨᱳᱢᱟᱱᱴᱤᱠ ᱨᱤᱡᱷᱟᱹᱣ ᱦᱚᱪᱚᱭᱮᱫ ᱠᱟᱱ ᱛᱟᱵᱚᱱᱟ, ᱳᱠᱮ᱾ ᱛᱚᱵᱮ ᱛᱚᱠᱷᱚᱱ ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱥᱟᱶ ᱥᱟᱯᱲᱟᱣ ᱠᱟᱫᱟ, ᱭᱟᱱᱤ ᱵᱟᱱᱟᱢ ᱠᱟᱫ ᱛᱟᱵᱚᱱ ᱥᱮᱨᱮᱧ ᱠᱮ ᱥᱟᱶ ᱥᱟᱶ, ᱛᱚᱵᱮ ᱛᱚᱠᱷᱚᱱ ᱩᱱᱤ ᱫᱚ ᱠᱟᱱ ᱛᱟᱵᱚᱱᱟᱭ ᱥᱴᱤᱯᱷᱮᱱ ᱫᱟᱫᱟ ᱟᱨ ᱯᱚᱨᱤᱛᱳᱥ ᱢᱩᱨᱢᱩ᱾ ᱱᱩᱠᱤᱱ ᱜᱮ ᱵᱟᱱᱟ ᱦᱚᱲ ᱢᱤᱞᱟᱹᱣ ᱠᱟᱛᱮ ᱠᱤᱱ ᱢᱤᱭᱩᱡᱤᱠ ᱠᱟᱫ ᱛᱟᱵᱚᱱᱟ, ᱠᱤᱱ ᱵᱟᱱᱟᱢ ᱠᱟᱫ ᱛᱟᱵᱚᱱᱟ, ᱳᱠᱮ᱾ ᱥᱳ ᱟᱨ ᱜᱮ ᱛᱚᱠᱷᱚᱱ ᱱᱤᱭᱟᱹ ᱵᱷᱤᱰᱤᱭᱳ ᱨᱮ ᱡᱮ ᱤᱱᱟᱹ ᱵᱟᱹᱲᱤᱡ ᱤᱱᱟᱹ ᱨᱳᱢᱟᱱᱴᱤᱠ ᱭᱟᱱᱤ ᱥᱴᱳᱨᱤ ᱠᱨᱤᱭᱮᱴ ᱠᱟᱫ ᱛᱟᱵᱚᱱ, ᱭᱟᱱᱤ ᱰᱟᱭᱨᱮᱠᱥᱚᱱ ᱚᱠᱚᱭ ᱠᱟᱱ ᱛᱟᱵᱚᱱᱟ, ᱛᱚᱵᱮ ᱛᱚᱠᱷᱚᱱ ᱩᱱᱤ ᱫᱚ ᱠᱟᱱ ᱛᱟᱵᱚᱱᱟᱭ ᱰᱮᱵᱷᱤᱰ ᱢᱟᱨᱟᱱᱰᱤ᱾ ᱱᱩᱭ ᱜᱮ ᱱᱤᱭᱟᱹ ᱵᱷᱤᱰᱤᱭᱳ ᱨᱮᱱᱟᱜ ᱯᱩᱨᱟᱹ ᱥᱴᱳᱨᱤ ᱠᱨᱤᱭᱮᱴ ᱠᱟᱫ ᱛᱟᱵᱚᱱᱟ, ᱳᱠᱮ᱾ ᱡᱮᱛᱮ ᱟᱥᱟᱲ ᱫᱤᱱ ᱫᱩᱞᱟᱹᱲ ᱵᱟᱹᱭᱦᱟᱹᱲ ᱨᱮ ᱫᱟᱜ ᱫᱩᱞᱟᱹᱲ ᱠᱟᱹᱣᱤ ᱜᱟᱱ ᱞᱮᱠᱟᱧ ᱟᱴᱠᱟᱨ ᱜᱚᱫᱟ᱾ ᱟᱨ ᱱᱤᱭᱟᱹ ᱵᱷᱤᱰᱤᱭᱳ ᱨᱮ जो भी पैसा खर्चा ᱠᱟᱱᱟ, ᱭᱟ ᱠᱷᱚᱨᱪᱟ ᱣᱟᱞᱟ ᱱᱮ ᱠᱷᱚᱨᱪᱟ ᱪᱩᱠᱟᱹ ᱱᱟ ᱛᱟᱵᱚᱱ, ᱩᱱᱤ ᱫᱚ ᱠᱟᱱ ᱛᱟᱵᱚᱱᱟᱭ ᱨᱟᱢᱞᱟᱞ ᱨᱟᱢ ᱫᱟᱫᱟ᱾ ᱱᱩᱠᱤᱱ ᱵᱟᱱᱟ ᱢᱤᱞᱟᱹᱣ ᱛᱮᱠᱤᱱ ᱠᱷᱚᱨᱪᱟ ᱠᱟᱫᱟ ᱱᱤᱭᱟᱹ ᱵᱷᱤᱰᱤᱭᱳ ᱨᱮ, ᱡᱚ ᱵᱷᱤ ᱠᱷᱚᱨᱪᱟ ᱠᱟᱱᱟ᱾ ᱳᱠᱮ, ᱥᱳ ᱛᱚ ᱜᱟᱛᱮ ᱠᱚ ᱱᱤᱭᱟᱹ ᱨᱮᱱᱟᱜ ᱯᱷᱩᱞ ᱵᱷᱤᱰᱤᱭᱳ ᱦᱤᱥᱟᱹᱵ ᱛᱮ ᱜᱟᱛᱮ ᱠᱚ ᱦᱚᱸᱜᱼᱚᱭ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ᱾ ᱜᱟᱛᱮ ᱠᱚ ᱵᱷᱤᱰᱤᱭᱳ ᱢᱚᱡᱽ ᱥᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱟᱞᱟ ᱵᱷᱤᱰᱤᱭᱳ ᱦᱤᱥᱟᱹᱵ ᱛᱮ ᱜᱟᱛᱮ ᱠᱚ ᱥᱟᱵᱥᱠᱨᱟᱭᱤᱵ ᱯᱮ, ᱵᱚᱦᱩᱛ ᱟᱥᱟᱱ ᱥᱟ ᱢᱮᱱᱟᱜᱼᱟ ᱭᱟᱨ᱾ ᱟᱨ ᱦᱮᱸ, ᱱᱤᱭᱟᱹ ᱵᱷᱤᱰᱤᱭᱳ ᱨᱮ ᱢᱮᱱᱮᱡᱟᱨ ᱤᱧ ᱟᱢ ᱥᱮᱫ ᱠᱷᱚᱱ ᱨᱤᱠᱩᱭᱮᱥᱴ ᱠᱟᱱᱟ, ᱯᱞᱤᱡ ᱟᱢᱟᱜ ᱵᱷᱤᱰᱤᱭᱳ ᱛᱷᱚᱲᱟ ᱥᱟ ᱤᱭᱩᱡᱽ ᱫᱟ, ᱤᱥᱠᱮ ᱞᱤᱭᱮ ᱥᱚᱨᱤ᱾ ᱟᱜᱟᱨ ᱡᱟᱦᱟᱱᱟᱜ ᱫᱩᱠ ᱛᱟᱠᱞᱤᱯ ᱭᱟ ᱛᱟᱠᱞᱤᱯ ᱮᱢ ᱵᱩᱡᱷᱟᱹᱣ ᱠᱟᱱ ᱠᱷᱟᱱ ᱟᱢᱟᱜ ᱵᱷᱤᱰᱤᱭᱳ ᱤᱭᱩᱡᱽ ᱠᱟᱛᱮ, ᱯᱞᱤᱡ ᱤᱧ ᱠᱚᱯᱤᱨᱟᱭᱤᱴ ᱥᱴᱨᱟᱭᱤᱠ ᱟᱞᱚᱢ ᱮᱢᱟᱹᱧᱟ, ᱠᱤᱥᱤ ᱵᱷᱤ ᱫᱟᱨᱟ ᱛᱮ ᱥᱚᱢᱯᱚᱨᱠ ᱠᱟᱛᱮ ᱞᱟᱹᱭ ᱢᱮ, 24 ᱜᱷᱚᱱᱴᱮ ᱠᱮ ᱟᱱᱫᱟᱨ ᱟᱢᱟᱜ ᱵᱷᱤᱰᱤᱭᱳᱧ ᱰᱤᱞᱤᱴ ᱠᱟᱛᱟᱢᱟ᱾ ᱳᱠᱮ, ᱤᱥᱠᱮ ᱞᱤᱭᱮ ᱵᱚᱦᱩᱛ ᱵᱚᱦᱩᱛ